ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱛᱮᱦᱮᱧ ᱵᱳᱨᱰ ᱞᱮᱥᱚᱱ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱥᱮᱬᱟᱭᱟ ᱥᱠᱮᱞ, ᱢᱮᱡᱚᱨ ᱥᱠᱮᱞ᱾ ᱛᱤᱱᱟᱹᱜ 12ᱴᱤ ᱢᱮᱡᱚᱨ ᱥᱠᱮᱞ ᱦᱮᱱᱟᱜᱼᱟ, ᱚᱱᱟ 12ᱴᱤ ᱢᱮᱡᱚᱨ ᱥᱠᱮᱞ ᱜᱮᱵᱚᱱ ᱥᱮᱬᱟᱭᱟ᱾ ᱱᱤᱭᱟᱹ ᱢᱮᱡᱚᱨ ᱥᱠᱮᱞ ᱪᱮᱫ ᱞᱮᱠᱟ ᱠᱟᱛᱮ ᱵᱮᱱᱟᱜ ᱠᱟᱱᱟ, ᱪᱮᱫ ᱞᱮᱠᱟ ᱠᱟᱛᱮ ᱜᱚᱴᱷᱚᱱᱚᱜ ᱠᱟᱱᱟ, ᱚᱱᱟᱜᱤᱧ ᱞᱟᱹᱭᱟ᱾ ᱛᱚ ᱱᱩᱠᱩ ᱯᱩᱲ ᱠᱤ ᱦᱮᱱᱟᱜ ᱠᱚᱣᱟ ᱥᱟᱛᱴᱤ ᱟᱨ ᱱᱩᱠᱩ ᱦᱮᱸᱫᱮ ᱠᱤ ᱦᱮᱱᱟᱜ ᱠᱚᱣᱟ ᱢᱚᱬᱮ ᱜᱚᱴᱮᱡ, ᱱᱩᱠᱩ ᱛᱮ ᱵᱟᱱᱟᱨ ᱛᱮᱠᱚ ᱦᱩᱭᱱᱟ 12ᱴᱤ᱾ ᱛᱟᱦᱞᱮ 12ᱴᱤ ᱥᱠᱮᱞ, 12ᱴᱤ ᱢᱮᱡᱚᱨ, 12ᱴᱤ ᱢᱟᱭᱱᱚᱨ᱾ ᱛᱟᱦᱞᱮ ᱱᱤᱭᱟᱹ ᱢᱮᱡᱚᱨ ᱥᱠᱮᱞ ᱪᱮᱫ ᱞᱮᱠᱟ ᱠᱟᱛᱮ ᱵᱮᱱᱟᱜ ᱠᱟᱱᱟ? ᱛᱟᱦᱞᱮ ᱱᱩᱠᱩ ᱱᱚᱰᱮ, ᱱᱩᱭ ᱱᱚᱰᱮ ᱠᱷᱚᱱᱟᱜ ᱱᱩᱭ ᱫᱚ ᱦᱟᱯ ᱥᱴᱮᱯ᱾ ᱱᱩᱭ ᱱᱚᱰᱮ ᱠᱷᱚᱱᱟᱜ C ᱠᱷᱚᱱᱟᱜ C sharp ᱫᱚ ᱦᱩᱭᱩᱜ ᱠᱟᱱᱟᱭ ᱦᱟᱯ ᱥᱴᱮᱯ, ᱟᱨ C ᱠᱷᱚᱱᱟᱜ D ᱨᱮ ᱦᱤᱡᱩᱜ ᱠᱟᱱᱟ, ᱱᱩᱭ ᱫᱚᱭ ᱦᱳᱞ ᱥᱴᱮᱯ ᱠᱟᱱᱟ᱾ ᱛᱟᱦᱞᱮ ᱱᱚᱰᱮ ᱠᱷᱚᱱᱟᱜ ᱱᱩᱭ C ᱠᱷᱚᱱᱟᱜ C sharp ᱦᱮᱡ ᱮᱱᱟ ᱦᱟᱯ ᱥᱴᱮᱯ, ᱟᱨ C ᱠᱷᱚᱱᱟᱜ D ᱛᱮ ᱦᱤᱡᱩᱜ ᱠᱟᱱᱟ, ᱚᱸᱰᱮ ᱫᱚ ᱦᱳᱞ ᱥᱴᱮᱯ᱾ ᱛᱟᱦᱞᱮ ᱱᱩᱭ ᱫᱚ ᱠᱟᱱᱟ ᱦᱟᱯ ᱥᱴᱮᱯ᱾ ᱱᱚᱰᱮ ᱠᱷᱚᱱ ᱡᱩᱫᱤ ᱱᱚᱰᱮᱢ ᱦᱤᱡᱩᱜᱼᱟ, ᱱᱚᱰᱮ ᱠᱷᱚᱱ ᱡᱩᱫᱤ C ᱠᱷᱚᱱᱟᱜ D ᱛᱮ ᱡᱩᱫᱤᱢ ᱦᱤᱡᱩᱜᱼᱟ, ᱛᱟᱦᱞᱮ ᱠᱷᱟᱡ ᱫᱚ ᱦᱳᱞ ᱥᱴᱮᱯ ᱦᱩᱭᱩᱜ ᱠᱟᱱᱟ᱾ ᱛᱟᱦᱞᱮ ᱠᱷᱟᱡ ᱱᱚᱰᱮ ᱫᱚ ᱦᱟᱯ ᱥᱴᱮᱯ, ᱱᱚᱰᱮ ᱫᱚ ᱯᱷᱩᱞ ᱥᱴᱮᱯ, ᱱᱚᱰᱮ ᱫᱚ ᱯᱷᱩᱞ ᱥᱴᱮᱯ, ᱱᱚᱰᱮ ᱫᱚ ᱦᱟᱯ ᱥᱴᱮᱯ, ᱱᱚᱰᱮ ᱫᱚ ᱯᱷᱩᱞ ᱥᱴᱮᱯ, ᱱᱚᱰᱮ ᱫᱚ ᱯᱷᱩᱞ ᱥᱴᱮᱯ, ᱱᱚᱰᱮ ᱫᱚ ᱯᱷᱩᱞ ᱥᱴᱮᱯ, ᱱᱚᱰᱮ ᱫᱚ ᱦᱟᱯ ᱥᱴᱮᱯ᱾ ᱛᱟᱦᱞᱮ C ᱢᱮᱡᱚᱨ ᱥᱠᱮᱞ ᱨᱮ ᱪᱮᱫ ᱪᱮᱫ ᱠᱚ ᱱᱳᱴ ᱠᱚ ᱞᱟᱜᱟᱜ ᱠᱟᱱ ᱛᱟᱦᱮᱱᱟ? C, D, E, F, G, A, ᱟᱨ ᱱᱩᱭ ᱫᱚ ᱦᱟᱭ ᱚᱠᱴᱮᱵᱽ ᱨᱮᱱ ᱥᱤ᱾ ᱛᱟᱦᱞᱮ ᱱᱚᱰᱮ ᱱᱩᱠᱩ ᱠᱚ ᱞᱟᱜᱟᱜ ᱠᱟᱱᱟ ᱥᱤ ᱢᱮᱡᱚᱨ ᱥᱠᱮᱞ ᱨᱮ, ᱱᱚᱰᱮ ᱫᱷᱟᱹᱵᱤᱡ᱾ ᱛᱟᱦᱞᱮ ᱥᱤ ᱢᱮᱡᱚᱨ ᱥᱠᱮᱞ ᱨᱮᱵᱚᱱ ᱧᱮᱞ ᱞᱮᱠᱚ ᱜᱮ, ᱪᱮᱫ ᱞᱮᱠᱟ ᱦᱩᱭᱩᱜ ᱠᱟᱱᱟ᱾ ᱛᱟᱦᱞᱮ ᱱᱚᱰᱮ ᱫᱚ ᱦᱩᱭᱩᱜ ᱠᱟᱱᱟ ᱦᱟᱯ ᱥᱴᱮᱯ, ᱱᱚᱰᱮ ᱫᱚ ᱯᱷᱩᱞ ᱥᱴᱮᱯ, ᱱᱚᱰᱮ ᱦᱚᱸ ᱯᱷᱩᱞ ᱥᱴᱮᱯ, ᱱᱚᱰᱮ ᱫᱚ ᱦᱟᱯ ᱥᱴᱮᱯ, ᱱᱚᱰᱮ ᱯᱷᱩᱞ ᱥᱴᱮᱯ, ᱱᱚᱰᱮ ᱯᱷᱩᱞ ᱥᱴᱮᱯ, ᱱᱚᱰᱮ ᱯᱷᱩᱞ ᱥᱴᱮᱯ, ᱱᱚᱰᱮ ᱦᱟᱯ ᱥᱴᱮᱯ᱾ ᱛᱟᱦᱞᱮ ᱵᱟᱨᱭᱟ ᱦᱳᱞ ᱥᱴᱮᱯ, ᱵᱟᱨᱭᱟ ᱦᱳᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ᱾ ᱚᱱᱠᱟ ᱠᱟᱛᱮ ᱜᱚᱴᱷᱚᱱᱚᱜ ᱠᱟᱱᱟ ᱢᱤᱫᱴᱮᱡ ᱢᱮᱡᱚᱨ ᱥᱠᱮᱞ᱾ ᱮᱵᱟᱨᱮ ᱱᱤᱭᱟᱹ ᱦᱩᱭᱱᱟ ᱥᱤ ᱢᱮᱡᱚᱨ ᱥᱠᱮᱞ᱾ ᱟᱢ ᱡᱩᱫᱤ ᱥᱤ ᱥᱟᱨᱯ ᱢᱮᱡᱚᱨ ᱥᱠᱮᱞ ᱮᱢ ᱞᱟᱹᱭᱟ, ᱛᱟᱦᱞᱮ ᱥᱤ ᱥᱟᱨᱯ ᱢᱮᱡᱚᱨ ᱥᱠᱮᱞ ᱦᱚᱸ ᱚᱱᱠᱟ ᱜᱮ᱾ ᱯᱩᱭᱞᱟᱹ ᱦᱩᱭᱩᱜᱼᱟ ᱦᱳᱞ ᱥᱴᱮᱯ, ᱦᱳᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ, ᱱᱚᱝᱠᱟ ᱜᱮ ᱜᱚᱴᱷᱚᱱᱚᱜ ᱠᱟᱱᱟ᱾ ᱧᱮᱞ ᱯᱮ, ᱥᱤ ᱥᱟᱨᱯ ᱥᱠᱮᱞ, ᱥᱤ ᱥᱟᱨᱯ ᱢᱮᱡᱚᱨ ᱥᱠᱮᱞ ᱨᱮ ᱪᱮᱫ ᱪᱮᱫ ᱞᱮᱠᱟᱜ ᱠᱟᱱᱟ? ᱱᱚᱰᱮ ᱦᱳᱞ ᱥᱴᱮᱯ, ᱱᱚᱰᱮ ᱦᱳᱞ ᱥᱴᱮᱯ, ᱱᱚᱰᱮ ᱦᱟᱯ ᱥᱴᱮᱯ, ᱱᱚᱰᱮ ᱦᱳᱞ ᱥᱴᱮᱯ, ᱱᱚᱰᱮ ᱦᱳᱞ ᱥᱴᱮᱯ, ᱱᱚᱰᱮ ᱦᱳᱞ ᱥᱴᱮᱯ, ᱱᱚᱰᱮ ᱦᱟᱯ ᱥᱴᱮᱯ᱾ ᱮᱵᱟᱨᱮ ᱡᱟᱦᱟᱱ ᱥᱠᱮᱞ ᱜᱮᱢ, ᱢᱟᱱᱮ ᱱᱤᱭᱟᱹ ᱢᱩᱫᱽᱨᱮ ᱡᱟᱦᱟᱱ ᱥᱠᱮᱞ ᱜᱮᱢ ᱵᱮᱱᱟᱣ, ᱚᱱᱠᱟ ᱠᱟᱛᱮ ᱜᱮ ᱯᱮᱴᱟᱨᱱ ᱫᱚ ᱪᱟᱞᱟᱜᱼᱟ᱾ ᱢᱟᱱᱮ ᱯᱩᱭᱞᱟᱹ ᱦᱳᱞ ᱥᱴᱮᱯ, ᱦᱳᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ, ᱱᱚᱝᱠᱟ ᱠᱟᱛᱮ ᱯᱮᱴᱟᱨᱱ ᱪᱟᱞᱟᱜᱼᱟ᱾ ᱮᱵᱟᱨᱮ ᱟᱵᱚ ᱡᱟ ᱥᱟᱵ ᱠᱟᱜ ᱢᱮ ᱱᱚᱰᱮ G major scale, G major scale ᱤᱧ ᱵᱮᱱᱟᱣᱮᱜᱼᱟ᱾ ᱛᱟᱦᱞᱮ ᱡᱤ ᱢᱮᱡᱚᱨ ᱥᱠᱮᱞ ᱨᱮ ᱪᱮᱫ ᱪᱮᱫ ᱞᱟᱜᱟᱜ ᱠᱟᱱᱟ? ᱯᱩᱭᱞᱩ ᱫᱚ ᱱᱚᱰᱮ ᱫᱚ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ, ᱦᱮᱸ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ᱾ ᱛᱟᱦᱞᱮ ᱯᱩᱭᱞᱩ ᱫᱚ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ᱾ ᱵᱟᱨᱭᱟ ᱦᱳᱞ ᱥᱴᱮᱯ, ᱛᱟᱨᱯᱚᱨᱮ ᱦᱟᱯ ᱥᱴᱮᱯ, ᱯᱮᱭᱟ ᱦᱳᱞ ᱥᱴᱮᱯ, ᱛᱟᱨᱯᱚᱨᱮ ᱦᱟᱯ ᱥᱴᱮᱯ, ᱱᱚᱝᱠᱟ ᱠᱟᱛᱮ ᱜᱚᱴᱷᱚᱱᱚᱜ ᱠᱟᱱᱟ᱾ ᱮᱵᱟᱨᱮ ᱟᱯᱮ ᱛᱮᱦᱚᱸ ᱯᱮ ᱜᱚᱴᱷᱚᱱ ᱫᱟᱲᱮᱭᱟᱜᱼᱟ᱾ ᱡᱟᱦᱟᱸᱴᱟᱜ ᱥᱟᱵ ᱠᱟᱜ ᱢᱮ F major scale ᱤᱧ ᱥᱟᱵᱟ, F major scale ᱤᱧ ᱥᱟᱵᱟ, ᱛᱟᱦᱚᱞᱮ ᱠᱷᱟᱡ ᱫᱚ F major scale ᱯᱩᱭᱞᱟᱹ ᱛᱟᱦᱚᱞᱮ ᱵᱟᱨᱭᱟ ᱫᱚ ᱦᱩᱭᱩᱜ ᱠᱟᱱᱟ ᱦᱳᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱯᱮᱭᱟ ᱫᱚ ᱦᱳᱞ ᱥᱴᱮᱯ, ᱛᱟᱨᱯᱚᱨᱮ ᱦᱟᱯ ᱥᱴᱮᱯ᱾ ᱛᱟᱦᱚᱞᱮ ᱱᱚᱜᱼᱚᱭ, ᱛᱟᱦᱚᱞᱮ ᱦᱳᱞ ᱥᱴᱮᱯ, ᱱᱚᱰᱮ ᱦᱳᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ᱾ ᱛᱟᱭ ᱛᱚ? ᱚᱱᱠᱟ ᱜᱮ ᱦᱩᱭᱩᱜ ᱠᱟᱱᱟ᱾ ᱱᱤᱭᱟᱹ ᱦᱩᱭᱱᱟ ᱢᱮᱡᱚᱨ ᱥᱠᱮᱞ, ᱱᱤᱭᱟᱹ ᱦᱩᱭᱱᱟ ᱢᱮᱡᱚᱨ ᱥᱠᱮᱞ᱾ ᱮᱵᱟᱨᱮ ᱢᱟᱭᱱᱚᱨ ᱥᱠᱮᱞ ᱦᱚᱸ ᱚᱱᱠᱟ ᱜᱮ ᱦᱮᱱᱟᱜᱼᱟ᱾ ᱱᱤᱭᱟᱹ ᱢᱮᱡᱚᱨ ᱥᱠᱮᱞ ᱥᱮᱬᱟ ᱞᱮᱯᱮ ᱯᱨᱚᱛᱛᱮᱠᱴᱤ ᱱᱩᱠᱩ 12ᱴᱤ᱾ ᱱᱩᱭ ᱫᱚ ᱦᱩᱭᱩᱜ ᱠᱟᱱᱟ C major scale ᱦᱩᱭᱱᱟ, ᱮᱵᱟᱨᱮ C sharp major scale ᱦᱩᱭᱱᱟ, ᱛᱟᱨᱯᱚᱨᱮ D sharp major, D ᱦᱩᱭᱱᱟ, D, ᱛᱟᱨᱯᱚᱨᱮ ᱱᱚᱰᱮ D sharp major, ᱱᱚᱝᱠᱟ ᱠᱟᱛᱮ ᱞᱟᱦᱟ ᱤᱫᱤᱜᱼᱟ, ᱯᱨᱚᱛᱛᱮᱠᱴᱤ ᱢᱮᱡᱚᱨ ᱥᱠᱮᱞ ᱵᱮᱱᱟᱣ ᱤᱫᱤᱜ ᱠᱟᱱᱟ᱾ ᱱᱚᱣᱟ ᱠᱟᱛᱮ ᱟᱯᱮ ᱟᱵᱮᱱ ᱛᱮ ᱵᱮᱱᱟᱣ ᱵᱮᱱ, ᱟᱵᱮᱱ ᱛᱮ ᱵᱮᱱᱟᱣ ᱵᱮᱱ, ᱪᱮᱥᱴᱟᱭ ᱵᱮᱱ᱾ ᱟᱨ ᱡᱩᱫᱤ ᱡᱟᱦᱟᱸ ᱴᱷᱮᱡ ᱚᱥᱩᱵᱤᱫᱷᱟ ᱦᱩᱭᱩᱜᱼᱟ, ᱱᱤᱥᱪᱚᱭ ᱠᱚᱢᱮᱱᱴ ᱨᱮ ᱞᱟᱹᱭ ᱵᱮᱱ, ᱚᱱᱟ ᱦᱚᱸ ᱟᱨ ᱰᱤᱴᱮᱞᱥ ᱤᱧ ᱵᱤᱥᱛᱟᱨᱤᱛᱚ ᱟᱞᱳᱪᱚᱱᱟ ᱦᱩᱭᱩᱜᱼᱟ᱾ ᱢᱮᱡᱚᱨ ᱥᱠᱮᱞ ᱵᱮᱱᱟᱣ ᱨᱮ ᱡᱟᱦᱟᱸ ᱴᱷᱮᱡ ᱡᱩᱫᱤ ᱚᱥᱩᱵᱤᱫᱷᱟ ᱦᱩᱭᱩᱜ ᱠᱷᱟᱱ, ᱱᱤᱥᱪᱚᱭ ᱞᱟᱹᱭ ᱵᱮᱱ, ᱟᱵᱮᱱ ᱛᱮᱜᱮ ᱵᱮᱱ ᱵᱮᱱᱟᱣ ᱫᱟᱲᱮᱭᱟᱜᱼᱟ᱾ ᱡᱩᱫᱤ A major ᱵᱤᱱ ᱞᱟᱹᱭᱟ, ᱛᱟᱦᱚᱞᱮ ᱠᱷᱟᱡ ᱫᱚ ᱯᱩᱭᱞᱟᱹ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱳᱞ ᱥᱴᱮᱯ, ᱛᱟᱨᱯᱚᱨᱮ ᱦᱟᱯ ᱥᱴᱮᱯ᱾ ᱚᱱᱠᱟ ᱠᱟᱛᱮ ᱦᱩᱭᱩᱜ ᱠᱟᱱᱟ᱾ ᱛᱟᱦᱞᱮ ᱟᱵᱮᱱ ᱛᱮᱜᱮ ᱵᱮᱱ ᱵᱮᱱᱟᱣ ᱫᱟᱲᱮᱭᱟᱜᱼᱟ᱾ ᱢᱟ ᱛᱟᱦᱞᱮ ᱛᱤᱦᱤᱧ ᱫᱚ ᱱᱚᱝᱠᱟ ᱜᱮ, ᱟᱵᱮᱱ ᱛᱮᱜᱮ ᱵᱮᱱᱟᱣ ᱵᱮᱱ ᱥᱠᱮᱞ᱾ ᱡᱟᱦᱟᱸ ᱴᱷᱮᱡ ᱡᱩᱫᱤ ᱚᱥᱩᱵᱤᱫᱷᱟ ᱦᱩᱭᱩᱜ ᱠᱟᱱᱟ, ᱚᱵᱚᱥᱥᱳᱭ ᱠᱚᱢᱮᱱᱴ ᱠᱟᱛᱮ ᱞᱟᱹᱭ ᱵᱮᱱ᱾ ᱟᱨ ᱡᱟᱦᱟᱸᱭ ᱠᱚ ᱤᱧᱟᱹᱜ ᱯᱩᱭᱞᱟᱹ ᱪᱮᱱᱮᱞ ᱯᱮ ᱧᱮᱞᱮᱜᱼᱟ, ᱩᱱᱠᱩ ᱴᱷᱮᱱ ᱵᱟᱨ ᱵᱤᱥᱮᱥ ᱱᱮᱦᱚᱨ, ᱪᱮᱱᱮᱞ ᱥᱟᱵᱥᱠᱨᱟᱭᱤᱵ ᱛᱟᱵᱚᱱ ᱯᱮ᱾ ᱱᱚᱝᱠᱟ ᱠᱤᱵᱳᱨᱰ ᱞᱮᱥᱚᱱ ᱵᱮᱥᱤᱠ ᱱᱚᱞᱮᱡᱽ ᱧᱟᱢ ᱞᱟᱹᱜᱤᱫ ᱥᱮ ᱟᱨᱚ ᱱᱚᱝᱠᱟᱱᱟᱜ ᱵᱮᱥᱤᱠ ᱱᱚᱞᱮᱡᱽ ᱧᱟᱢ ᱞᱟᱹᱜᱤᱫ ᱚᱵᱚᱥᱥᱳᱭ ᱠᱚᱢᱮᱱᱴ ᱠᱟᱛᱮ, ᱠᱚᱢᱮᱱᱴ ᱵᱚᱠᱥ ᱨᱮ ᱤᱭᱟᱹ ᱠᱟᱛᱮ ᱵᱟᱲᱟᱭ ᱦᱚᱪᱚᱧ ᱯᱮ᱾ ᱟᱨᱦᱚᱸ ᱱᱚᱝᱠᱟᱱᱟᱜ ᱞᱮᱥᱮᱱ ᱤᱧ ᱟᱹᱜᱩ ᱟᱵᱮᱱᱟ, ᱱᱚᱝᱠᱟᱱᱟᱜ ᱤᱧ ᱞᱟᱹᱭ ᱟᱵᱮᱱᱟ᱾ ᱟᱨ ᱞᱟᱭᱤᱠ, ᱫᱚᱢᱮ ᱠᱟᱛᱮ ᱞᱟᱭᱤᱠ ᱟᱨ ᱫᱚᱢᱮ ᱠᱟᱛᱮ ᱥᱮᱭᱟᱨ ᱛᱟᱵᱚᱱ ᱯᱮ, ᱡᱟᱛᱮ ᱠᱤᱵᱳᱨᱰ ᱞᱮᱥᱮᱱ ᱠᱚ ᱡᱚᱛᱚ ᱦᱚᱲ ᱜᱚᱲᱚ ᱠᱚ ᱧᱟᱢ ᱫᱟᱲᱮᱭᱟᱜ ᱵᱟ ᱦᱮᱞᱯ ᱠᱚ ᱧᱟᱢ ᱫᱟᱲᱮᱭᱟᱜ᱾ ᱱᱤᱭᱟᱹ ᱢᱮᱱ ᱵᱟᱲᱟ ᱠᱟᱛᱮ ᱜᱮ ᱛᱮᱦᱮᱧ ᱫᱚ ᱱᱚᱰᱮᱱᱟᱜ ᱞᱮᱥᱮᱱ, ᱠᱤᱵᱳᱨᱰ ᱞᱮᱥᱮᱱ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱛᱟᱦᱚᱞᱮ ᱤᱧ ᱯᱟᱦᱴᱟ ᱥᱮᱫ ᱠᱷᱚᱱ ᱡᱚᱦᱟᱨ᱾